ᱦᱚᱲ ᱠᱚ ᱥᱚᱪᱟᱣᱮᱫ ᱠᱟᱱᱟ ᱠᱤ ᱯᱟᱥᱮᱡ ᱵᱟᱱᱟᱢ ᱨᱟᱡᱟ 1, 2 ᱨᱮ ᱯᱩᱱᱟᱹᱢ ᱥᱚᱨᱮᱱᱮ ᱛᱟᱦᱮᱸ ᱞᱮᱱᱟ ᱟᱨ ᱵᱟᱱᱟᱢ ᱨᱟᱡᱟ 3 ᱨᱮ ᱟᱹᱠᱷᱤᱨ ᱯᱩᱱᱟᱹᱢ ᱥᱚᱨᱮᱱ ᱪᱮᱫᱟᱜ ᱵᱟᱹᱱᱩᱭ ᱛᱟᱵᱚᱱᱟ, ᱥᱮ ᱵᱟᱝ? ᱛᱚ ᱜᱟᱛᱮ ᱠᱚ, ᱚᱱᱟ ᱰᱟᱣᱩᱴ ᱜᱮ ᱛᱮᱦᱮᱧ ᱪᱟᱵᱟᱭᱮᱫ ᱛᱟᱵᱚᱱᱟ, ᱠᱤᱭᱩᱸᱠᱤ ᱵᱟᱱᱟᱢ ᱨᱟᱡᱟ 3 ᱨᱮ ᱟᱹᱠᱷᱤᱨ ᱯᱩᱱᱟᱹᱢ ᱥᱚᱨᱮᱱ ᱪᱮᱫᱟᱜ ᱵᱟᱹᱱᱩᱭ ᱛᱟᱵᱚᱱᱟ᱾ ᱛᱚ ᱜᱟᱛᱮ ᱠᱚ, ᱟᱯᱮ ᱯᱮ ᱧᱮᱞ ᱫᱟᱲᱮᱭᱟᱜ ᱠᱟᱱᱟ ᱵᱟᱱᱟᱢ ᱨᱟᱡᱟ 3 ᱟᱹᱰᱤ ᱛᱮ ᱟᱹᱰᱤ ᱨᱳᱢᱟᱱᱪᱤᱠ, ᱟᱹᱰᱤ ᱟᱞᱟᱜᱽ ᱟᱱᱫᱟᱡᱽ ᱨᱮ ᱢᱮᱱᱟᱜᱼᱟ, ᱟᱹᱰᱤ ᱟᱞᱟᱜᱽ ᱥᱴᱳᱨᱤ ᱨᱮ ᱢᱮᱱᱟᱜᱼᱟ᱾ ᱚᱱᱟᱛᱮ ᱯᱩᱱᱟᱹᱢ ᱥᱚᱨᱮᱱ ᱱᱤᱛᱚᱜ ᱵᱟᱹᱱᱩᱭ ᱜᱮᱭᱟ ᱯᱷᱤᱞᱦᱟᱞ ᱯᱨᱳᱢᱳ ᱵᱷᱤᱰᱤᱭᱳ ᱨᱮ, ᱞᱮᱠᱤᱱ ᱚᱱᱠᱟᱱ ᱵᱷᱤᱰᱤᱭᱳ ᱠᱟᱱ ᱜᱮᱭᱟ, ᱠᱤᱭᱩᱸᱠᱤ ᱡᱚ ᱟᱥᱟ ᱨᱮᱱ ᱢᱮᱱᱟᱭᱟ ᱩᱱᱤ ᱦᱤᱨᱳᱭᱤᱱ ᱨᱮ, ᱩᱱᱤ ᱨᱮᱱ ᱦᱚᱸ ᱯᱟᱥᱮᱡ ᱡᱟᱶᱟᱭ ᱢᱮᱱᱟᱭᱟ, ᱟᱨ ᱡᱟᱦᱟᱸᱭ ᱯᱚᱝᱠᱚᱡᱽ ᱫᱟ ᱠᱟᱱᱟᱭ ᱩᱱᱤ ᱨᱮᱱ ᱦᱚᱸ ᱯᱟᱥᱮᱡ ᱵᱟᱹᱦᱩ ᱢᱮᱱᱟᱭᱟ, ᱚᱱᱠᱟᱱᱟᱜ ᱥᱮᱨᱮᱧ ᱧᱚᱜ ᱞᱮᱠᱟ ᱠᱩᱪ ᱵᱩᱡᱷᱟᱹᱜ ᱠᱟᱱᱟ᱾ ᱛᱚ ᱚᱱᱟ ᱦᱤᱥᱟᱹᱵ ᱛᱮ ᱤᱧ ᱵᱩᱡᱷᱟᱹᱣ ᱮᱫᱟ ᱱᱤᱭᱟᱹ ᱥᱮᱨᱮᱧ ᱦᱤᱥᱟᱹᱵ ᱛᱮ, ᱱᱤᱭᱟᱹ ᱯᱨᱳᱢᱳ ᱵᱷᱤᱰᱤᱭᱳ ᱦᱤᱥᱟᱹᱵ ᱛᱮ, ᱠᱤ ᱯᱩᱱᱟᱹᱢ ᱥᱚᱨᱮᱱ ᱯᱚᱝᱠᱚᱡᱽ ᱨᱮᱱ ᱵᱟᱹᱦᱩ ᱠᱟᱱᱟᱭ ᱟᱨ ᱟᱥᱟ ᱨᱮᱱ ᱠᱚᱭ ᱡᱟᱦᱟᱸᱭ ᱦᱤᱨᱳ ᱯᱟᱥᱮᱡ ᱢᱮᱱᱟᱜ ᱠᱚᱣᱟ ᱭᱟ ᱯᱷᱤᱨ ᱡᱟᱦᱟᱸᱭ ᱩᱱᱤ ᱨᱮᱱ ᱡᱟᱶᱟᱭ ᱢᱮᱱᱟᱜ ᱠᱚᱣᱟ᱾ ᱛᱚ ᱚᱱᱟ ᱦᱤᱥᱟᱹᱵ ᱛᱮ ᱱᱤᱭᱟᱹ ᱚᱱᱠᱟᱱᱟᱜ ᱥᱴᱳᱨᱤ ᱯᱟᱥᱮᱡ ᱠᱩᱪ ᱢᱮᱱᱟᱜᱼᱟ ᱱᱤᱭᱟᱹ ᱵᱷᱤᱰᱤᱭᱳ ᱠᱮ ᱟᱱᱫᱟᱨ ᱨᱮ, ᱤᱧ ᱚᱱᱠᱟᱧ ᱵᱩᱡᱷᱟᱹᱣ ᱧᱚᱜ ᱮᱫᱟ᱾ ᱚᱱᱟᱛᱮ ᱯᱩᱱᱟᱹᱢ ᱥᱚᱨᱮᱱ ᱱᱤᱛᱚᱜ ᱯᱨᱳᱢᱳ ᱨᱮ ᱵᱟᱠᱚ ᱧᱮᱞ ᱦᱚᱪᱚ ᱠᱮᱫᱮᱭᱟ, ᱯᱚᱨ ᱯᱷᱩᱞ ᱵᱷᱤᱰᱤᱭᱳ ᱨᱮ ᱠᱟᱹᱦᱤ ᱱᱟ ᱠᱟᱹᱦᱤ ᱡᱟᱹᱨᱩᱲ ᱠᱚ ᱧᱮᱞ ᱦᱚᱪᱚ ᱠᱮᱫᱮᱭᱟ ᱯᱟᱥᱮᱡ᱾ ᱛᱚ ᱡᱚᱛᱚ ᱦᱚᱲᱟᱜ ᱟᱸᱥ ᱛᱟᱦᱮᱱ ᱠᱟᱱᱟ ᱯᱩᱱᱟᱹᱢ ᱥᱚᱨᱮᱱ ᱮ ᱛᱟᱦᱮᱸ ᱞᱮᱱᱠᱷᱟᱱ ᱟᱨᱦᱚᱸ ᱢᱚᱡᱟ ᱧᱚᱜ ᱵᱩᱡᱷᱟᱹᱣ ᱠᱚᱜᱼᱟ, ᱪᱮᱫᱟᱜ ᱥᱮ 1, 2 ᱨᱮ ᱩᱱᱤ ᱜᱮ ᱛᱟᱦᱮᱸ ᱞᱮᱱᱟ, ᱛᱚ 3 ᱨᱮᱱᱟᱜ ᱪᱟᱱᱥ ᱦᱚᱸ ᱩᱱᱤᱭᱟᱜ ᱜᱮ ᱦᱳᱱᱟ ᱪᱟᱦᱤᱭᱮ᱾ ᱞᱮᱠᱤᱱ ᱪᱮᱫᱟᱜ ᱵᱟᱹᱱᱩᱭᱟ ᱟᱹᱠᱷᱤᱨ, ᱪᱮᱫ ᱵᱟᱵᱚᱫ ᱛᱮ ᱵᱟᱹᱱᱩᱭᱟ ᱟᱹᱠᱷᱤᱨ, ᱪᱮᱫᱟᱜ ᱵᱟᱠᱚ ᱫᱚᱦᱚ ᱞᱮᱫᱮᱭᱟ ᱭᱟ ᱢᱮᱱᱟᱭ ᱜᱮᱭᱟ, ᱵᱷᱤᱰᱤᱭᱳ ᱨᱮ ᱠᱚᱢᱮᱱᱴ ᱛᱟᱵᱚᱱ ᱯᱮ ᱟᱨ ᱟᱯᱰᱮᱴ ᱵᱚᱱ ᱧᱟᱢ ᱞᱮᱠᱷᱟᱱ ᱤᱧ ᱞᱟᱹᱭ ᱟᱵᱚᱱᱟ ᱦᱟᱸᱜ ᱢᱮᱱᱟᱭ ᱥᱮ ᱵᱟᱹᱱᱩᱭᱟ᱾ ᱳᱠᱮ᱾